ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ ᱠᱩᱱᱟᱹᱢᱤ, ᱠᱩᱱᱟᱹᱢᱤ, ᱮ ᱠᱩᱱᱟᱹᱢᱤ, ᱠᱟᱛᱷᱟ ᱜᱮ ᱵᱟᱢ ᱵᱩᱡᱷᱟᱹᱣᱮᱫᱼᱟ ᱠᱷᱟᱹᱞᱤ᱾ ᱪᱮᱫ ᱠᱟᱛᱷᱟᱧ ᱵᱩᱡᱷᱟᱹᱣ? ᱪᱮᱫ ᱠᱟᱛᱷᱟ? ᱪᱮᱫ ᱠᱟᱛᱷᱟ? ᱟᱫᱚ ᱴᱟᱴᱠᱟ ᱜᱮᱢ ᱧᱮᱯᱮᱞ ᱠᱟᱱ ᱫᱚ᱾ ᱴᱟᱴᱠᱟ ᱜᱤᱧ ᱧᱮᱯᱮᱞ ᱠᱟᱱᱟ, ᱢᱤᱫᱴᱟᱝ ᱫᱩᱞᱟᱹᱲ ᱨᱮᱱᱟᱜ ᱢᱟᱱ ᱢᱚᱦᱚᱛ ᱤᱡᱽᱡᱚᱛ ᱪᱮᱫ ᱦᱚᱸ ᱵᱟᱢ ᱫᱚᱦᱚᱭᱮᱫᱼᱟ᱾ ᱪᱮᱠᱟᱛᱮ ᱵᱟᱹᱧ ᱫᱚᱦᱚᱭᱮᱫᱼᱟ? ᱫᱚᱦᱚ ᱠᱟᱜ ᱜᱮ᱾ ᱫᱩᱞᱟᱹᱲ ᱢᱟᱱᱮ ᱪᱮᱫ ᱢᱟᱥᱮ? ᱫᱩᱞᱟᱹᱲ ᱢᱟᱱᱮ ᱫᱩᱞᱟᱹᱲ᱾ ᱫᱩᱞᱟᱹᱲ ᱢᱟᱱᱮ ᱫᱚ ᱠᱚᱲᱟ ᱠᱩᱲᱤ ᱡᱟᱦᱟᱸᱭ ᱠᱤᱱ ᱫᱩᱞᱟᱹᱲᱟ, ᱛᱟᱞᱟ ᱛᱟᱞᱟ ᱨᱮᱠᱤᱱ ᱧᱮᱯᱮᱞᱟ᱾ ᱫᱩᱯᱞᱟᱹᱲ ᱠᱚᱦᱚᱸ ᱦᱩᱭᱩᱜᱼᱟ᱾ ᱦᱟᱹᱱᱤᱭᱟᱜ ᱥᱩᱠ ᱫᱩᱠ ᱠᱟᱛᱷᱟᱢ ᱠᱩᱞᱤᱭᱟ, ᱱᱩᱭᱟᱜ ᱥᱩᱠ ᱫᱩᱠ᱾ ᱟᱫᱚ ᱚᱠᱟ ᱞᱮᱠᱟ ᱢᱮᱱᱟᱢᱟ? ᱢᱟᱱᱮᱢ ᱠᱩᱞᱤ ᱩᱛᱟᱹᱨ ᱠᱤᱫᱤᱧᱟ᱾ ᱦᱳᱭ, ᱟᱫᱚ᱾ ᱰᱟᱭᱨᱮᱠᱴ ᱱᱤᱛᱚᱜ ᱢᱮᱛᱟᱜ ᱢᱮᱭᱟ, ᱥᱟᱸᱜᱮ ᱥᱟᱸᱜᱮᱢ ᱠᱩᱞᱤ ᱠᱤᱫᱤᱧᱟ᱾ ᱦᱳᱭ, ᱟᱫᱚᱢ ᱞᱟᱹᱭ ᱫᱚ ᱥᱩᱠ ᱫᱩᱠ ᱠᱟᱛᱷᱟ ᱠᱚ᱾ ᱦᱳᱭ, ᱵᱮᱥ ᱨᱮᱜᱮ ᱢᱤᱱᱟᱹᱧᱟ, ᱵᱩᱡᱷᱟᱹᱣ᱾ ᱟᱫᱚ ᱚᱱᱟᱜᱮ ᱠᱩᱠᱞᱤ ᱨᱚᱯᱚᱲ ᱠᱷᱟᱱ ᱫᱚ ᱠᱩᱥᱤ ᱧᱚᱜ ᱵᱩᱡᱷᱟᱹᱜᱼᱟ᱾ ᱤᱧ ᱦᱚᱸ ᱱᱟᱯᱟᱭ ᱜᱮ ᱢᱤᱱᱟᱹᱧᱟ᱾ ᱦᱳᱭ, ᱡᱟᱦᱟᱸ ᱠᱟᱱ ᱜᱮ, ᱵᱩᱡᱷᱟᱹᱣ᱾ ᱟᱢ ᱵᱟᱲᱟᱭᱟ ᱥᱮ ᱵᱟᱝᱟ, ᱟᱹᱞᱤᱧ ᱢᱟ ᱵᱟᱨ ᱦᱚᱲ ᱜᱮᱭᱟᱞᱤᱧ, ᱤᱧ ᱵᱟᱵᱟ ᱟᱨ ᱤᱧ᱾ ᱢᱤᱫᱴᱟᱝ, ᱢᱟᱱᱮ ᱵᱟᱹᱦᱩᱭ ᱫᱚᱨᱠᱟᱨᱚᱜ ᱠᱟᱱᱟᱭ ᱫᱟᱠᱟ ᱩᱛᱩ ᱪᱚᱸᱫᱟ᱾ ᱚ, ᱟᱪᱪᱷᱟ᱾ ᱟᱫᱚᱧ ᱞᱟᱹᱭᱮᱫᱼᱟ, ᱟᱢ ᱠᱩᱱᱟᱹᱢᱤ, ᱱᱮᱜᱼᱮ ᱱᱤᱭᱟᱹ ᱦᱤᱡᱩᱜ ᱠᱟᱱ ᱠᱩᱱᱟᱹᱢᱤ ᱦᱤᱞᱳᱜ ᱜᱤᱧ ᱤᱫᱤ ᱩᱛᱟᱹᱨ ᱢᱮ᱾ ᱠᱩᱱᱟᱹᱢᱤ ᱦᱤᱞᱳᱜ ᱜᱮᱢ ᱤᱫᱤ ᱩᱛᱟᱹᱨ ᱢᱟᱱᱮ ᱧᱤᱫᱟᱹ ᱫᱚ ᱵᱟᱝ᱾ ᱟᱫᱚ? ᱧᱤᱫᱟᱹ ᱫᱚ ᱦᱚᱨ ᱠᱚ ᱵᱟᱝ ᱦᱤᱲᱤᱧᱚᱜᱼᱟ᱾ ᱫᱤᱱ ᱵᱮᱲᱟ ᱞᱟᱝ ᱟᱺᱜᱤᱨᱚᱜᱼᱟ, ᱤᱱᱟᱹ ᱠᱷᱟᱱ ᱫᱚ ᱦᱚᱲ ᱵᱟᱠᱚ ᱴᱷᱤᱠᱟᱹᱭᱟ, ᱞᱟᱹᱭ ᱟᱠᱚ, "ᱚ, ᱦᱟᱱᱛᱮ ᱠᱤᱱ ᱪᱟᱞᱟᱜ ᱠᱟᱱᱟ", ᱵᱟᱠᱷᱟᱡ ᱢᱤᱫᱴᱟᱝ ᱫᱟᱬᱟᱱ ᱠᱤᱱ ᱥᱮᱱᱚᱜ ᱠᱟᱱᱟ᱾ ᱦᱚᱸ, ᱴᱷᱤᱠ᱾ ᱡᱟᱹᱯᱤᱫ ᱡᱚᱦᱚᱜ, ᱢᱟᱱᱮ ᱧᱤᱫᱟᱹ ᱵᱮᱲᱟ ᱠᱷᱟᱱ ᱜᱤᱛᱤᱡ ᱠᱚᱜᱼᱟᱢ, ᱥᱟᱶᱨᱮ ᱤᱧ ᱟᱭᱳ ᱦᱟᱸᱜ ᱤᱧ ᱥᱟᱞᱟᱜ ᱛᱮ ᱡᱚᱠᱷᱚᱡ ᱚᱰᱚᱠᱚᱜᱼᱟᱭ, ᱵᱟᱲᱟᱭ ᱧᱟᱢᱤᱧᱟ᱾ ᱠᱟᱛᱷᱟ ᱠᱷᱟᱨᱟᱯᱚᱜᱼᱟ ᱥᱮ? ᱦᱮᱸ᱾ ᱚᱱᱮ ᱚᱱᱠᱟ ᱠᱟᱛᱷᱟᱧ ᱞᱟᱹᱭ ᱦᱚᱴᱚᱣᱟᱢ ᱠᱟᱱᱟ, ᱠᱩᱱᱟᱹᱢᱤ ᱦᱤᱞᱳᱜ ᱫᱤᱱ ᱵᱮᱲᱟ᱾ ᱦᱩᱭᱱᱟ, ᱦᱮᱸ? ᱦᱳᱭ ᱛᱚᱵᱮ᱾ ᱦᱳᱭ ᱛᱚᱵᱮ᱾ ᱢᱟ ᱛᱚᱵᱮ᱾ ᱦᱳᱭ, ᱢᱟ ᱛᱚᱵᱮ᱾ ᱴᱷᱤᱠ ᱜᱮᱭᱟ, ᱦᱮᱸ? ᱦᱮᱸ, ᱯᱷᱩᱜᱲᱤ᱾ ᱵᱩᱡᱷᱟᱹᱣ ᱠᱮᱜᱼᱟᱢ, ᱯᱷᱩᱜᱲᱤ᱾ ᱦᱮᱸ, ᱪᱮᱫ ᱮᱢ ᱪᱤᱠᱟᱹᱭᱮᱫᱼᱟ? ᱪᱮᱫ ᱮᱢ ᱪᱤᱠᱟᱹᱭᱮᱫᱼᱟ? ᱦᱚᱸ, ᱚᱱᱟ ᱠᱚᱧ ᱥᱟᱯᱷᱟ ᱵᱟᱲᱟᱭᱮᱫᱼᱟ᱾ ᱚ, ᱯᱷᱩᱜᱲᱤ᱾ ᱦᱮᱸ᱾ ᱦᱮᱸ, ᱤᱫᱤ ᱢᱤᱭᱟᱹᱧ ᱦᱩᱜᱽᱲᱤ᱾ ᱚ᱾ ᱠᱤᱨᱤᱧ ᱟᱢᱟᱹᱧ ᱞᱩᱜᱽᱲᱤ᱾ ᱟᱪᱪᱷᱟ᱾ ᱦᱳᱭ, ᱟᱫᱚ ᱪᱮᱫ ᱤᱧ ᱢᱮᱱᱮᱫ ᱛᱟᱦᱮᱸᱫ, ᱟᱫᱚ ᱵᱟᱞᱟᱝ ᱰᱮᱨᱤᱭᱟ, ᱵᱩᱡᱷᱟᱹᱣ᱾ ᱚᱲᱟᱜ ᱨᱮ ᱮᱥᱠᱟᱨ ᱟᱹᱞᱤᱧ ᱟᱯᱟ ᱦᱚᱯᱚᱱ ᱟᱹᱰᱤ ᱡᱳᱨ ᱞᱤᱧ ᱦᱚᱨᱚᱵᱚᱨᱚᱜ ᱠᱟᱱᱟ᱾ ᱟᱫᱚᱧ ᱢᱮᱱᱮᱫ, ᱫᱟᱠᱟ ᱩᱛᱩ ᱪᱚᱸᱫᱟ ᱠᱚ ᱦᱚᱨᱚᱵᱚᱨᱚ᱾ ᱟᱫᱚᱧ ᱢᱮᱱᱮᱫᱼᱟ, ᱟᱹᱰᱤ ᱞᱚᱜᱚᱱ ᱜᱮᱞᱟᱝ ᱧᱟᱯᱟᱢᱟ᱾ ᱦᱳ, ᱧᱟᱯᱟᱢ ᱟᱞᱟᱝ ᱛᱚᱵᱮ᱾ ᱧᱟᱯᱟᱢ ᱟᱞᱟᱝ᱾ ᱦᱚᱸ᱾ ᱤᱧ ᱯᱩᱨᱟᱹ ᱦᱚᱨᱚᱵᱚᱨᱚ ᱨᱮ ᱢᱤᱱᱟᱹᱧᱟ ᱟᱢ ᱵᱟᱝᱛᱮ᱾ ᱤ ᱯᱟᱯᱟ᱾ ᱵᱩᱡᱷᱟᱹᱣ ᱯᱷᱩᱜᱲᱤ, ᱟᱸᱥ ᱢᱚᱱᱮ ᱴᱟᱴᱚᱥ ᱡᱤᱣᱤ, ᱦᱟᱹᱠᱩ ᱦᱟᱹᱠᱩ ᱨᱚᱴᱮ, ᱟᱢ ᱵᱟᱝᱛᱮ ᱤᱧᱟᱜ ᱢᱚᱱᱮ ᱯᱚᱠᱨᱮ ᱨᱚᱴᱮ᱾ ᱦᱟᱹᱠᱩ ᱦᱟᱹᱠᱩ ᱨᱚᱴᱮ ᱜᱟᱛᱮ, ᱨᱚᱴᱮ ᱫᱚ ᱪᱩᱲᱩᱵ ᱪᱩᱲᱩᱵ᱾ ᱜᱷᱟᱱᱮ ᱜᱮ ᱤᱧᱟᱜ ᱢᱚᱱᱮ ᱥᱟᱱᱟᱭᱟ ᱟᱢ ᱥᱩᱨ ᱨᱮ ᱫᱩᱲᱩᱵ᱾ ᱵᱩᱡᱷᱟᱹᱣ ᱯᱷᱩᱜᱲᱤ, ᱚᱱᱮ ᱚᱱᱠᱟ ᱚᱱᱟᱧ ᱱᱮᱰᱟ ᱠᱮᱫ, ᱚᱱᱟ ᱱᱮᱰᱟ ᱫᱤᱱ ᱨᱮ ᱥᱚᱡᱽ ᱦᱟᱛᱟᱲ ᱠᱚᱜ ᱢᱮ, ᱦᱳᱭ᱾ ᱦᱳᱭ, ᱛᱚᱵᱮ᱾ ᱦᱤᱡᱩᱜ ᱟᱹᱧ ᱱᱟᱦᱟᱜ ᱤᱫᱤ᱾ ᱦᱳᱭ, ᱢᱟ᱾ ᱦᱚᱸ᱾ ᱦᱳᱭ᱾ ᱴᱷᱤᱠ ᱜᱮᱭᱟ ᱛᱚᱵᱮ, ᱦᱳᱭ᱾ ᱵᱟᱭ᱾ ᱵᱟᱯᱟ ᱨᱮ ᱵᱟᱯᱟ, ᱡᱟᱦᱟᱸ ᱠᱚᱥᱴᱚ ᱛᱤᱧ ᱟᱺᱜᱤᱨ ᱠᱟᱜ ᱢᱮᱭᱟ ᱥᱮ, ᱢᱟᱱᱮ ᱛᱤᱱᱟᱹᱜ ᱫᱤᱱᱟᱜ ᱠᱩᱠᱢᱩ ᱛᱟᱦᱮᱸ ᱠᱟᱱᱟ, ᱵᱟᱠᱚ ᱞᱟᱹᱭᱟ 12 ᱢᱟᱥ ᱨᱮᱱᱟᱜ ᱠᱩᱠᱢᱩ, ᱚᱱᱮ ᱚᱱᱠᱟ ᱜᱮ ᱤᱧ ᱦᱚᱸ 12 ᱢᱟᱥ ᱤᱧ ᱠᱩᱠᱢᱩ ᱞᱮᱜᱼᱟ, ᱢᱟᱱᱮ 1 ᱵᱚᱪᱷᱚᱨ᱾ ᱛᱮᱦᱮᱧ ᱩᱛᱟᱹᱨᱤᱧ ᱟᱺᱜᱤᱨ ᱟᱹᱜᱩ ᱠᱟᱜ ᱢᱮᱭᱟ᱾ ᱡᱟᱹᱥᱛᱤ ᱟᱞᱚᱢ ᱴᱮᱱᱥᱚᱱᱚᱜᱼᱟ, ᱵᱩᱡᱷᱟᱹᱣ ᱠᱩᱱᱟᱹᱢᱤ᱾ ᱱᱚᱜᱼᱚᱭ ᱱᱚᱣᱟ ᱜᱟᱰᱟ ᱛᱮᱫ ᱯᱟᱨᱚᱢ ᱞᱮᱠᱷᱟᱱ ᱜᱮ ᱟᱞᱮ ᱴᱚᱞᱟ, ᱚᱱᱟ ᱯᱩᱭᱞᱩ ᱚᱲᱟᱜ ᱚᱠᱟ ᱜᱟᱰᱟ ᱨᱟᱠᱟᱵ, ᱚᱱᱮ ᱚᱱᱟ ᱫᱚ ᱟᱞᱮ ᱚᱲᱟᱜ ᱠᱟᱱᱟ᱾ ᱡᱟᱹᱦᱩ, ᱟᱹᱰᱤ ᱫᱤᱱ ᱛᱟᱭᱚᱢ ᱡᱟᱹᱦᱩ ᱢᱩᱪᱟᱹᱫ ᱨᱮᱞᱟᱝ ᱵᱟᱯᱞᱟᱜ ᱠᱟᱱᱟ, ᱟᱹᱰᱤ ᱠᱩᱥᱤᱧ ᱵᱩᱡᱷᱟᱹᱣᱮᱫᱼᱟ ᱚᱱᱮ ᱚᱱᱟᱜᱮ᱾ ᱪᱮᱫᱟᱜ ᱥᱮ ᱟᱹᱰᱤ ᱜᱟᱱ ᱦᱚᱲ ᱫᱚ ᱫᱩᱞᱟᱹᱲ ᱵᱟᱝ ᱥᱟᱹᱨᱤᱜ ᱛᱟᱠᱚᱣᱟ, ᱟᱹᱰᱤ ᱮᱲᱮ ᱫᱩᱞᱟᱹᱲ ᱛᱟᱠᱚᱣᱟ᱾ ᱟᱞᱟᱝᱟᱜ ᱥᱟᱹᱨᱤᱭᱮᱱᱟ, ᱟᱢ ᱦᱚᱸᱢ ᱠᱩᱥᱤᱭᱟᱹᱧ ᱠᱟᱱᱟ, ᱤᱧ ᱦᱚᱸᱧ ᱠᱩᱥᱤᱭᱟᱢ ᱠᱟᱱᱟ᱾ ᱛᱮᱦᱮᱧ ᱫᱚ ᱟᱹᱰᱤ ᱠᱩᱥᱤᱧ ᱵᱩᱡᱷᱟᱹᱣ ᱠᱟᱜᱼᱟ, ᱡᱟᱦᱟᱸ ᱜᱚᱫ ᱟᱠᱟᱱ ᱜᱮ ᱵᱩᱡᱷᱟᱹᱣ ᱠᱩᱱᱟᱹᱢᱤ᱾ ᱠᱩᱱᱟᱹᱢᱤ, ᱠᱩᱱᱟᱹᱢᱤᱧ ᱟᱹᱜᱩ ᱠᱮᱫᱮᱭᱟ, ᱠᱩᱱᱟᱹᱢᱤ ᱵᱩᱰᱷᱤᱭᱮᱱᱟᱭ᱾ ᱪᱮᱫ ᱡᱟᱹᱫᱩ ᱵᱤᱫᱽᱭᱟ, ᱪᱮᱫ ᱵᱤᱨᱫᱟᱹᱯ ᱠᱚ ᱦᱩᱭᱱᱟ ᱛᱟᱞᱟ ᱦᱚᱨ ᱨᱮ? ᱪᱮᱫ ᱮᱴᱟᱜᱤᱡ ᱤᱧ ᱟᱹᱜᱩ ᱠᱮᱫᱮᱭᱟ ᱥᱮ ᱪᱤᱠᱟᱹᱭᱮᱱᱟ? ᱦᱮᱸ, ᱵᱟᱹᱧ ᱴᱷᱤᱠᱟᱹ ᱫᱟᱲᱮᱭᱟᱜ ᱠᱟᱱᱟ᱾ ᱪᱤᱠᱟᱹᱛᱮᱢ ᱯᱟᱹᱰᱩᱭᱮᱱᱟ ᱵᱚᱦᱚᱜ ᱠᱚ? ᱦᱮᱸ? ᱠᱩᱱᱟᱹᱢᱤ? ᱦᱳᱭ? ᱚᱠᱚᱭ ᱠᱩᱱᱟᱹᱢᱤ? ᱚᱠᱚᱭ ᱠᱩᱱᱟᱹᱢᱤ? ᱤᱧᱤᱡ ᱰᱟᱨᱞᱤᱝ᱾ ᱰᱟᱨᱞᱤᱝ? ᱦᱳᱭ᱾ ᱪᱤᱞᱤ ᱰᱟᱨᱞᱤᱝ ᱠᱟᱱᱟ ᱱᱩᱭ ᱫᱚ? ᱧᱮᱞ ᱧᱟᱢᱮᱫ ᱠᱚᱣᱟ? ᱟᱢ ᱵᱤᱫᱷᱩ ᱫᱚ ᱧᱮᱞᱟᱢ, ᱮᱢᱟᱢ ᱦᱟᱸᱜ ᱞᱟᱝ ᱵᱟᱲᱟᱭᱟᱢ ᱥᱮ? ᱟᱹᱛᱷᱟᱹᱲᱤ ᱜᱮᱢ ᱜᱚᱦᱚᱲ ᱟᱹᱜᱩᱧ ᱠᱟᱱᱟ ᱵᱟ? ᱵᱟᱢ ᱧᱮᱧᱮᱞ ᱠᱟᱱᱟ ᱵᱩᱰᱷᱤ ᱮᱨᱟ ᱠᱟᱹᱱᱟᱹᱧ ᱢᱮᱱᱛᱮ? ᱦᱮᱸ? ᱟᱢᱜᱮ ᱦᱟᱱᱮ ᱦᱟᱸᱰᱮ ᱠᱷᱚᱱᱤᱧ ᱜᱚᱦᱚᱲ ᱠᱟᱜ ᱢᱮ᱾ ᱟᱫᱚ ᱚᱠᱚᱭᱮᱢ ᱜᱚᱦᱚᱲ ᱟᱠᱟᱫᱮᱭᱟ? ᱤᱧᱟᱹᱜ ᱨᱚᱲ ᱜᱮᱛᱚ ᱵᱟᱢ ᱟᱸᱡᱚᱢᱮᱜᱼᱟ, ᱤᱧᱟᱹᱜ ᱨᱚᱲ ᱜᱮᱛᱚ ᱵᱟᱢ ᱟᱸᱡᱚᱢᱮᱜᱼᱟ᱾ ᱪᱮᱫ ᱤᱧ ᱞᱟᱹᱭᱟ, ᱤᱧᱟᱹᱜ ᱠᱟᱛᱷᱟ ᱜᱮ ᱵᱟᱢ ᱟᱸᱡᱚᱢᱮᱜᱼᱟ᱾ ᱨᱟᱛ ᱨᱟᱛ ᱟᱢᱜᱮ ᱚᱱᱟ ᱠᱷᱟᱹᱛᱤᱨᱤᱧ ᱜᱚᱦᱚᱲ ᱠᱟᱜ ᱢᱮ᱾ ᱨᱟᱛ ᱨᱟᱛᱮᱢ ᱜᱚᱦᱚᱲ ᱟᱠᱟᱫᱤᱧ ᱢᱮᱱᱠᱷᱟᱱ? ᱚᱱᱟ ᱠᱷᱟᱹᱛᱤᱨ ᱤᱧᱤᱧ ᱞᱟᱹᱭᱮᱫᱼᱟ, ᱠᱩᱱᱟᱹᱢᱤ ᱪᱮᱫᱟᱜ ᱵᱟᱢ ᱫᱟᱹᱲ ᱫᱟᱲᱮᱭᱟᱜ ᱠᱟᱱᱟ? ᱱᱩᱭ ᱵᱩᱰᱷᱤ ᱫᱚ ᱚᱠᱟᱨᱮ ᱦᱟᱸᱜ ᱮ ᱫᱟᱹᱲ ᱫᱟᱲᱮᱭᱟᱜᱼᱟ? ᱨᱟᱛ ᱨᱟᱛ ᱜᱚᱲᱚ ᱠᱟᱹᱫᱤᱧ, ᱫᱟᱜ ᱠᱚ ᱛᱮᱛᱟᱝ᱾ ᱮᱢᱟᱢᱟᱹᱧ, ᱧᱮᱞᱟᱢ, ᱮᱢᱟᱢᱟᱹᱧ ᱦᱟᱸᱜ᱾ ᱩᱴᱷᱟᱹᱜ ᱠᱟᱱᱟᱢ ᱥᱮ? ᱩᱴᱷᱟᱹᱜ ᱠᱟᱱᱟᱢ ᱥᱮ? ᱵᱟᱹᱵᱩ ᱨᱟᱡᱽ, ᱩᱴᱷᱟᱹᱜ ᱠᱟᱱᱟᱢ᱾ ᱱᱤᱛ ᱫᱚ ᱨᱮᱞ ᱜᱟᱹᱰᱤ ᱞᱮᱠᱟ ᱞᱟᱝ ᱫᱟᱹᱲ ᱟᱠᱟᱫ, ᱱᱚᱰᱮ ᱫᱚ ᱚᱠᱚᱭ ᱦᱚᱸ ᱵᱟᱠᱚ ᱛᱤᱭᱳᱜ ᱫᱟᱲᱮᱭᱟᱞᱟᱝᱟ᱾ ᱥᱟᱶᱛᱟ ᱨᱮᱱᱟᱜ ᱠᱟᱛᱷᱟ ᱵᱟᱹᱧ ᱵᱩᱡᱷᱟᱹᱣ ᱫᱟᱲᱮᱭᱟᱜᱼᱟ᱾ ᱭᱟ, ᱠᱚᱲᱟ ᱠᱩᱲᱤ ᱠᱚ ᱨᱟᱸᱰᱟ ᱨᱟᱺᱰᱤ ᱞᱮᱠᱷᱟᱱ ᱠᱚ ᱵᱟᱯᱞᱟ ᱫᱟᱲᱮᱭᱟᱜᱼᱟ, ᱠᱚ ᱡᱟᱶᱟᱭ ᱫᱟᱲᱮᱭᱟᱜᱼᱟ, ᱢᱮᱱᱠᱷᱟᱱ ᱟᱞᱮ ᱞᱮ ᱵᱟᱯᱞᱟ ᱞᱮᱠᱷᱟᱱ ᱦᱚᱲ ᱠᱚ ᱨᱚᱲᱟ᱾ ᱚᱦᱚᱸ, ᱪᱮᱫ ᱟᱞᱮ ᱦᱟᱲᱟᱢ ᱠᱚᱣᱟᱜ ᱫᱚ ᱪᱮᱫ ᱢᱚᱱᱮ ᱵᱟᱹᱪᱩᱜ ᱟᱹᱱᱤᱡ? ᱚᱱᱟ ᱠᱷᱟᱹᱛᱤᱨ ᱯᱟᱨᱟ ᱤᱧ ᱟᱢ ᱨᱟᱺᱰᱤ ᱵᱩᱰᱷᱤ ᱧᱮᱞ ᱠᱟᱛᱮ ᱤᱧ ᱟᱹᱜᱩ ᱟᱠᱟᱫ ᱢᱮᱭᱟ᱾ ᱟᱨ ᱡᱚᱲᱟ ᱯᱚᱛᱟᱢ ᱞᱮᱠᱟ ᱱᱤᱛ ᱫᱚᱞᱟᱝ ᱩᱰᱟᱹᱣ ᱵᱟᱲᱟᱜᱼᱟ ᱥᱮ ᱪᱮᱫ? ᱮ ᱯᱷᱩᱜᱲᱤ, ᱭᱟ, ᱟᱢ ᱫᱚ ᱵᱩᱰᱷᱤ ᱠᱷᱚᱱᱮᱢ ᱠᱩᱲᱤ ᱨᱩᱣᱟᱹᱲ ᱮᱱᱟ ᱪᱮᱫ ᱞᱮᱠᱟ? ᱭᱟ, ᱵᱚᱦᱚᱜ ᱠᱚᱢᱟ ᱯᱩᱨᱟᱹ ᱦᱮᱸᱫᱮ ᱪᱟᱵᱟᱭᱮᱱ ᱛᱟᱢᱟ᱾ ᱟᱹᱰᱤ ᱨᱳᱢᱟᱱᱴᱤᱠ ᱜᱮ ᱦᱟᱸᱜ ᱟᱞᱟᱝ ᱫᱚ ᱵᱟᱝ ᱥᱮ? ᱨᱳᱢᱟᱱᱴᱤᱠᱚᱜ ᱠᱟᱱᱟ ᱱᱩᱭ ᱦᱟᱲᱟᱢ ᱪᱚᱫᱟ᱾ ᱚᱠᱟᱛᱮᱢ ᱫᱟᱹᱲ ᱦᱚᱪᱚ ᱠᱟᱫᱤᱧᱟ ᱱᱚᱝᱠᱟ ᱫᱚ, ᱦᱮᱸ? ᱜᱚᱦᱚᱲ ᱠᱟᱫᱤᱧᱟᱢ ᱥᱮ ᱰᱟᱭᱨᱮᱠᱴ ᱟᱨᱮᱢ ᱫᱟᱹᱲ ᱦᱚᱪᱚ ᱠᱟᱫᱤᱧᱟ? ᱵᱟᱢ ᱴᱷᱤᱠᱟᱹᱧ ᱠᱟᱱᱟ ᱯᱷᱩᱜᱲᱤ? ᱯᱷᱩᱜᱲᱤ, ᱤᱧ ᱫᱚ ᱯᱷᱩᱜᱲᱤ ᱯᱷᱩᱜᱲᱤ ᱠᱚᱫᱚᱧ ᱵᱟᱝ ᱠᱟᱱᱟ᱾ ᱱᱮᱛᱟᱨ ᱦᱟᱲᱟᱢ ᱵᱩᱰᱷᱤ ᱵᱟᱯᱮ ᱪᱤᱠᱟᱹ ᱪᱟᱵᱟᱭᱮᱱ ᱛᱮ ᱱᱟᱣᱟ ᱱᱟᱣᱟ ᱧᱩᱛᱩᱢ ᱛᱮ ᱯᱮ ᱦᱚᱯᱚᱦᱚᱜᱼᱟ᱾ ᱢᱮᱛᱟᱢ ᱠᱟᱹᱱᱟᱹᱧ ᱪᱟᱞᱟᱜ ᱩᱴᱷᱟᱹᱣ ᱦᱚᱫᱚᱜ ᱢᱮ, ᱵᱟᱠᱷᱟᱱ ᱟᱞᱮ ᱟᱹᱛᱩ ᱦᱚᱲᱤᱧ ᱦᱚᱦᱚ ᱟᱠᱚ ᱛᱮ ᱵᱤᱪᱟᱹᱨᱟ ᱵᱟᱠᱚ ᱦᱟᱸᱜ ᱱᱚᱰᱮ᱾ ᱭᱟ, ᱛᱚᱵᱮ ᱱᱩᱭ ᱫᱚ ᱯᱷᱩᱜᱲᱤ ᱫᱚᱭ ᱵᱟᱝ ᱠᱟᱱᱟ᱾ ᱵᱟᱝᱟ, ᱵᱟᱝᱟ, ᱢᱟ, ᱦᱚᱲ ᱱᱟᱜ ᱦᱚᱣᱟ ᱠᱚᱣᱟ ᱵᱟᱝ᱾ ᱮ ᱵᱤᱴᱤ, ᱦᱮᱸ᱾ ᱤᱧᱟᱜ ᱵᱚᱦᱚᱜ ᱠᱟᱹᱴᱤᱡ ᱵᱟᱭ ᱠᱟᱹᱢᱤ ᱠᱟᱱᱟ, ᱚᱱᱟ ᱠᱷᱟᱹᱛᱤᱨ ᱵᱷᱩᱞ ᱛᱤᱧ ᱜᱚᱦᱚᱲ ᱟᱹᱜᱩ ᱠᱮᱫ ᱢᱮᱭᱟ᱾ ᱟᱪᱪᱷᱟ, ᱟᱪᱪᱷᱟ, ᱴᱷᱤᱠ ᱜᱮᱭᱟ ᱛᱚᱵᱮ᱾ ᱱᱚᱣᱟ ᱠᱟᱛᱷᱟ ᱚᱠᱚᱭ ᱴᱷᱮᱱ ᱦᱚᱸ ᱟᱞᱚᱢ ᱞᱟᱹᱭᱟ, ᱦᱳᱭ᱾ ᱚᱠᱚᱭ ᱴᱷᱮᱱ ᱦᱚᱸ ᱵᱟᱹᱧ ᱞᱟᱹᱭᱟ᱾ ᱵᱟᱝᱟ, ᱦᱮᱸ᱾ ᱴᱷᱤᱠ ᱜᱮᱭᱟ ᱛᱚᱵᱮ᱾ ᱦᱚᱸ, ᱫᱩ ᱛᱚᱵᱮ ᱪᱟᱞᱟᱜ ᱢᱮ, ᱦᱳᱭ᱾ ᱮ ᱦᱟᱲᱟᱢ, ᱟᱯᱮ ᱚᱲᱟᱜ ᱫᱚ ᱚᱠᱟᱨᱮ? ᱢᱟᱱᱮ ᱮ ᱦᱟᱲᱟᱢ, ᱟᱸᱡᱚᱢ ᱢᱮ᱾ ᱭᱟ ᱵᱟᱹᱵᱩ, ᱦᱮᱸ, ᱵᱟ᱾ ᱚᱠᱟᱛᱮᱢ ᱪᱟᱞᱟᱣ ᱞᱮᱱᱟ ᱵᱟᱹᱵᱩ? ᱮ ᱵᱟ, ᱤᱧ ᱵᱟ? ᱦᱳᱭ᱾ ᱤᱧ ᱫᱚ ᱢᱤᱫᱴᱟᱝ ᱵᱩᱰᱷᱤ᱾ ᱵᱩᱰᱷᱤ? ᱢᱟᱱᱮ ᱠᱷᱩᱨᱤ ᱵᱩᱰᱷᱤ᱾ ᱦᱚᱸ, ᱦᱚᱸ᱾ ᱨᱩᱣᱟᱹᱜ ᱠᱟᱱ ᱛᱟᱦᱮᱸ ᱟᱭ ᱥᱮ᱾ ᱮ ᱵᱟ, ᱟᱞᱚᱢ ᱞᱟᱹᱭᱟ, ᱟᱹᱰᱤ ᱥᱤᱨᱤᱭᱟᱥ᱾ ᱵᱟᱯᱟ, ᱤᱭᱟᱹ ᱵᱟᱹᱵᱩ, ᱛᱤᱱ ᱡᱳᱨ? ᱥᱟᱦᱮᱫ ᱩᱰᱩᱠ ᱪᱟᱵᱟ ᱞᱮᱱ ᱛᱟᱭᱟ᱾ ᱦᱮᱸ᱾ 1 ᱢᱤᱱᱤᱴ ᱜᱟᱱ ᱫᱚᱭ ᱜᱚᱡ ᱞᱮᱱᱟ᱾ ᱥᱟᱵ ᱠᱟᱛᱮᱧ ᱪᱟᱞᱟᱣ ᱨᱩᱣᱟᱹᱲ ᱠᱮᱜᱼᱟ᱾ ᱚᱦᱚ, ᱩᱱᱤ ᱧᱮᱞ ᱜᱮᱢ ᱪᱟᱞᱟᱣ ᱞᱮᱱᱟ? ᱟᱫᱚ, ᱢᱟᱱᱮ, ᱩᱰᱩᱠ ᱪᱟᱵᱟ ᱞᱮᱱᱟ ᱥᱟᱦᱮᱫ, ᱧᱮᱞ ᱠᱮᱫᱮᱭᱟᱭ ᱜᱚᱡ ᱟᱠᱟᱱᱟ᱾ ᱥᱟᱸᱜᱮ ᱥᱟᱸᱜᱮᱧ ᱥᱟᱵ ᱪᱩᱯᱩᱫ ᱠᱮᱫ ᱛᱮ ᱢᱩ ᱨᱤᱧ ᱴᱷᱮᱞᱟᱣ ᱨᱩᱣᱟᱹᱲ ᱟᱫᱮᱭᱟ᱾ ᱛᱚᱵᱮ ᱦᱟᱛᱟᱣ ᱟᱹᱫᱤᱧ ᱫᱩᱥᱨᱟᱹ ᱱᱤᱛᱮ ᱠᱟᱹᱴᱤᱡ ᱠᱟᱹᱴᱤᱡ ᱮ ᱥᱟᱦᱮᱫᱮᱜ᱾ ᱥᱟᱦᱮᱫᱮᱜᱼᱟ ᱵᱟ᱾ ᱮ ᱵᱟ, ᱟᱢ ᱫᱚ ᱚᱠᱟᱛᱮᱢ ᱪᱟᱞᱟᱣ? ᱮ ᱵᱟᱹᱵᱩ, ᱤᱧ ᱫᱚ ᱢᱤᱫᱴᱟᱝ ᱠᱩᱲᱤ, ᱵᱟᱝ, ᱤᱭᱟᱹ ᱵᱟᱹᱵᱩ, ᱤᱭᱟᱹ ᱰᱤᱰᱷᱟᱹᱲᱤ, ᱰᱤᱰᱷᱟᱹᱲᱤᱧ ᱯᱟᱱᱛᱮᱭᱟ᱾ ᱦᱟᱺᱰᱤ ᱥᱟᱞᱟᱜ ᱪᱟᱠᱷᱱᱟᱭ ᱞᱟᱹᱜᱤᱫ᱾ ᱚ, ᱰᱤᱰᱷᱟᱹᱲᱤ᱾ ᱦᱳᱭ, ᱦᱳᱭ᱾ ᱚ, ᱠᱩᱲᱤᱢ ᱞᱟᱹᱭᱮᱫᱟ? ᱮ ᱵᱟ, ᱤᱭᱟᱹ, ᱠᱩᱲᱤ ᱫᱚ ᱰᱤᱰᱷᱟᱹᱲᱤ ᱫᱚ ᱱᱟᱦᱟᱜ ᱠᱩᱲᱤ ᱫᱚ ᱵᱟᱠᱚ ᱢᱮᱛᱟᱜᱼᱟ᱾ ᱚ, ᱰᱤᱰᱷᱟᱹᱲᱤ᱾ ᱦᱳᱭ, ᱱᱮᱛᱟᱨ ᱫᱤᱱ ᱢᱟ ᱵᱤᱞᱤᱜᱼᱟ᱾ ᱦᱳᱭ, ᱦᱳᱭ, ᱦᱳᱭ᱾ ᱦᱟᱺᱰᱤ ᱥᱟᱞᱟᱜ ᱪᱟᱠᱷᱱᱟ ᱞᱟᱹᱜᱤᱫ ᱚᱱᱟᱜᱤᱧ ᱯᱟᱱᱛᱮ ᱵᱟᱲᱟᱭᱮᱫᱟ᱾ ᱫᱤᱠᱩ ᱛᱮᱠᱚ ᱞᱟᱹᱭᱟ ᱠᱩᱲᱤ᱾ ᱠᱩᱲᱤ᱾ ᱦᱳᱭ, ᱦᱳᱭ, ᱴᱷᱤᱠ ᱠᱟᱛᱷᱟ᱾ ᱦᱳᱭ, ᱴᱷᱤᱠ ᱜᱮᱭᱟ᱾ ᱮ ᱵᱟ, ᱚᱲᱟᱜ ᱥᱮᱱᱮᱢ ᱪᱟᱞᱟᱜ ᱠᱟᱱᱟ ᱥᱮ ᱚᱠᱟ? ᱤᱭᱟᱹ, ᱮ ᱵᱟᱹᱵᱩ, ᱤᱭᱟᱹ, ᱦᱟᱺᱰᱤ ᱵᱷᱟᱹᱴᱤ ᱜᱮ᱾ ᱦᱟᱺᱰᱤ ᱵᱷᱟᱹᱴᱤ ᱨᱮ? ᱦᱳᱭ᱾ ᱦᱳᱭ, ᱛᱚᱵᱮ ᱫᱩ ᱥᱮᱱᱚᱜ ᱢᱮ, ᱤᱧ ᱫᱚ ᱚᱲᱟᱜ ᱥᱮᱱᱤᱧ ᱪᱟᱞᱟᱜ᱾ ᱚᱲᱟᱜ ᱥᱮᱱ ᱮᱢ ᱪᱟᱞᱟᱜᱼᱟ? ᱦᱳᱭ, ᱦᱳᱭ, ᱢᱟ ᱴᱷᱤᱠ ᱜᱮᱭᱟ, ᱢᱟ ᱛᱚᱵᱮ᱾ ᱦᱳᱭ, ᱦᱳᱭ, ᱫᱩ᱾ ᱦᱳᱭ᱾ ᱤᱭᱳ, ᱚᱠᱟᱛᱮᱢ ᱪᱟᱞᱟᱣ ᱞᱮᱱᱟ ᱟᱢ ᱫᱚ? ᱤᱭᱟᱹ, ᱴᱟᱺᱰᱤ ᱡᱚᱝ ᱤᱧ ᱪᱟᱞᱟᱣ ᱞᱮᱱᱟ᱾ ᱚ, ᱴᱟᱺᱰᱤ ᱡᱚᱝ, ᱟᱪᱪᱷᱟ, ᱴᱟᱺᱰᱤ ᱡᱚᱝ᱾ ᱤᱭᱟᱹ, ᱥᱮᱛᱟᱜ ᱢᱟ ᱵᱮᱥ ᱜᱮᱢ ᱛᱟᱦᱮᱸ ᱠᱟᱱ ᱫᱚ, ᱟᱨᱦᱚᱸ ᱪᱮᱫ ᱴᱟᱴᱠᱟ ᱜᱮ ᱴᱟᱺᱰᱤ ᱧᱟᱢ ᱠᱮᱫ ᱢᱮᱭᱟ? ᱟᱞᱚᱢ ᱞᱟᱹᱭᱟ ᱵᱤᱴᱤ, ᱱᱚᱝᱠᱟ ᱞᱟᱡ ᱦᱟᱹᱥᱩᱧ ᱠᱟᱱᱟ, ᱱᱚᱰᱮᱧ ᱫᱩᱲᱩᱵ ᱠᱟᱱᱟ, ᱦᱟᱸᱰᱮ ᱧᱩᱨᱩᱜ ᱠᱟᱱᱟ᱾ ᱪᱮᱫ ᱞᱮᱠᱟᱢ ᱵᱩᱡᱷᱟᱹᱣᱮᱫᱼᱟ? ᱱᱤᱛᱚᱜ ᱦᱚᱸ ᱢᱟᱱᱮ ᱟᱹᱰᱤ ᱜᱟᱱ ᱜᱮ ᱞᱟᱡ ᱦᱟᱹᱥᱩᱧ ᱠᱟᱱᱟ᱾ ᱚᱱᱟ ᱛᱤᱸᱜᱩ ᱵᱟᱝ ᱛᱤᱸᱜᱩ ᱥᱟᱱᱟᱧ ᱠᱟᱱᱟ᱾ ᱮ ᱵᱤᱴᱤ, ᱟᱢ ᱫᱚ ᱚᱠᱟᱛᱮᱢ ᱥᱮᱱ ᱞᱮᱱᱟ? ᱤᱭᱟᱹ, ᱢᱮᱨᱚᱢ ᱪᱟᱹᱰᱤᱭᱟᱹᱧ ᱪᱟᱞᱟᱣ ᱞᱮᱱᱟ᱾ ᱚᱦᱚ᱾ ᱢᱮᱨᱚᱢ? ᱦᱳᱭ᱾ ᱢᱮᱨᱚᱢ ᱢᱟ ᱤᱧᱤᱧ ᱪᱟᱹᱰᱤ ᱦᱚᱴᱚ ᱞᱮᱫ ᱠᱚᱫᱚ᱾ ᱦᱳᱭ, ᱟᱢ ᱦᱚᱸᱢ ᱪᱟᱹᱰᱤ ᱦᱚᱴᱚ ᱞᱮᱫ ᱠᱚᱣᱟ ᱡᱮ᱾ ᱟᱫᱚ ᱤᱭᱟᱹ ᱪᱮᱫ ᱢᱟᱥᱮ ᱦᱳᱭ, ᱪᱟᱞᱟᱣ ᱠᱟᱛᱮᱧ ᱧᱮᱞ ᱠᱮᱫᱮᱭᱟ ᱡᱚᱠᱷᱚᱱ, ᱩᱱᱤ ᱟᱵᱚᱭᱤᱡ ᱵᱩᱲᱦᱤ ᱢᱮᱨᱚᱢ, ᱚᱠᱚᱭ ᱵᱚᱫᱟ ᱛᱟᱨ, ᱢᱟᱱᱮ ᱱᱚᱝᱠᱟ ᱠᱤᱱ ᱛᱟᱯᱟᱢ ᱠᱟᱱᱟ᱾ ᱦᱮᱸ? ᱟᱵᱚᱭᱤᱡ ᱵᱩᱲᱦᱤ ᱢᱮᱨᱚᱢ ᱢᱟ ᱦᱳᱭᱳ, ᱦᱚᱴᱚᱜ ᱨᱮ ᱞᱤᱸᱵᱩᱫ ᱦᱚᱪᱚ ᱟᱠᱟᱱᱟ᱾ ᱩᱱᱠᱤᱱᱟᱜ ᱵᱤᱪᱟᱹᱨ ᱠᱟᱛᱮ ᱜᱮ ᱛᱚ ᱱᱚᱜᱼᱚᱭ ᱤᱧ ᱨᱩᱣᱟᱹᱲ ᱠᱟᱱᱟ᱾ ᱵᱤᱪᱟᱹᱨ ᱠᱮᱜᱼᱟ? ᱵᱷᱟᱹᱜᱤ ᱴᱷᱤᱠᱤᱧ ᱵᱤᱪᱟᱹᱨᱟᱜ ᱠᱤᱱᱟ ᱭᱟ᱾ ᱛᱮᱦᱮᱧ ᱠᱷᱚᱱ ᱟᱨ ᱵᱟᱭ ᱞᱤᱸᱵᱩᱫ ᱮᱭᱟ ᱩᱱᱤ ᱵᱚᱫᱟ ᱟᱵᱚᱭᱤᱡ ᱵᱩᱲᱦᱤ ᱢᱮᱨᱚᱢ᱾ ᱵᱷᱟᱹᱜᱤ ᱠᱟᱜ ᱟᱢ ᱭᱳ, ᱵᱷᱟᱹᱜᱤ ᱠᱟᱜ ᱟᱢ᱾ ᱦᱳᱭ, ᱴᱷᱤᱠ ᱜᱮᱭᱟ ᱛᱚᱵᱮ᱾ ᱪᱚᱞᱚ, ᱚᱲᱟᱜ ᱥᱮᱫ ᱞᱟᱝ ᱪᱟᱞᱟᱣ ᱞᱮᱱ᱾ ᱪᱚᱞᱚ᱾ ᱪᱚᱞᱚ᱾ ᱢᱤᱫ ᱫᱷᱟᱣ ᱵᱷᱟᱭᱨᱟᱞ ᱛᱤᱧ ᱵᱷᱟᱭᱨᱟᱞᱚᱜ ᱢᱟ, ᱟᱫᱚ ᱮᱠᱞᱟ ᱫᱚ ᱱᱟᱜ ᱵᱟᱹᱧ ᱛᱟᱦᱮᱱᱟ, ᱡᱟᱶᱟᱭ ᱜᱮᱠᱚ ᱤᱫᱤᱧᱟ᱾ ᱱᱚᱣᱟ ᱵᱩᱰᱷᱤ ᱡᱚᱱᱚᱢ ᱨᱮ ᱢᱤᱫᱴᱟᱝ ᱜᱟᱱ ᱛᱮᱱᱟᱜ ᱦᱟᱲᱟᱢ ᱨᱮᱦᱚᱸ ᱠᱚ ᱠᱩᱥᱤᱭᱟᱹᱧᱟ ᱱᱟᱜ᱾ ᱤᱥ, ᱟᱹᱰᱤ ᱞᱚᱥ ᱜᱤᱧ ᱵᱩᱡᱷᱟᱹᱣ ᱠᱮᱜᱼᱟ᱾ ᱮᱱᱮᱜᱮ ᱡᱚᱜ ᱡᱚᱜ ᱛᱮ ᱦᱤᱡᱩᱜ ᱠᱟᱱ ᱛᱟᱦᱮᱸᱜ ᱟᱭ ᱠᱩᱱᱟᱹᱢᱤ, ᱮᱱᱮᱜᱤᱧ ᱨᱚᱯᱚᱲᱮᱭᱟ ᱢᱮᱱᱛᱮ ᱤᱧ ᱵᱟᱵᱟᱭ ᱰᱤᱥᱴᱟᱵ ᱠᱤᱫᱤᱧᱟ᱾ ᱤᱧ ᱵᱟᱵᱟ ᱦᱚᱸ ᱪᱮᱫ ᱛᱟᱨᱮ ᱪᱤᱠᱟᱹᱭᱮᱫ ᱛᱟᱦᱮᱸᱜ ᱟᱭ ᱚᱸᱰᱮ, ᱱᱮ ᱨᱮᱜᱤᱧ ᱫᱷᱚᱨᱟ ᱯᱟᱲᱟᱣ ᱦᱚᱪᱚ ᱠᱚᱜᱼᱟ᱾ ᱦᱟᱱᱟ ᱱᱟᱣᱟᱭ ᱢᱮᱱ ᱠᱤᱧᱟᱭ᱾ ᱪᱮᱫ ᱤᱧ ᱪᱤᱠᱟᱹᱭᱟ? ᱟᱫᱚ ᱵᱟᱹᱧ ᱥᱟᱦᱟᱣ ᱫᱟᱲᱮᱭᱟᱜ ᱠᱟᱱᱟ᱾ ᱱᱤᱛᱚᱜ ᱫᱚ ᱠᱩᱱᱟᱹᱢᱤ ᱵᱮᱜᱚᱨ ᱵᱟᱹᱧ ᱛᱟᱦᱮᱸ ᱫᱟᱲᱮᱭᱟᱜᱼᱟ᱾ ᱥᱤᱫᱷᱟᱹᱧ ᱥᱮᱱᱚᱜᱼᱟ ᱟᱠᱚ ᱚᱲᱟᱜ ᱟᱨ ᱠᱩᱱᱟᱹᱢᱤᱧ ᱥᱟᱵᱮᱭᱟ ᱟᱨᱤᱧ ᱟᱹᱜᱩ ᱩᱛᱟᱹᱨᱮᱭᱟ ᱟᱞᱮ ᱚᱲᱟᱜ᱾ ᱡᱩᱫᱤ ᱡᱟᱦᱟᱸᱭ ᱢᱟᱱᱟᱭᱤᱧᱟᱭ ᱥᱮ, ᱩᱱᱤᱭᱟᱜ ᱟᱨ ᱤᱧᱟᱜ ᱦᱩᱭᱩᱜᱼᱟ᱾ ᱢᱮᱱᱫᱚ ᱛᱟᱯᱟᱢᱟᱹᱧ, ᱫᱟᱞᱮᱭᱟᱹᱧ, ᱚᱫᱷᱟᱭᱟᱹᱧ, ᱮᱱᱛᱮ ᱨᱮᱦᱚᱸ ᱠᱩᱱᱟᱹᱢᱤ ᱟᱹᱜᱩ ᱠᱟᱛᱮ ᱤᱧ ᱦᱤᱡᱩᱜᱼᱟ᱾ ᱠᱩᱱᱟᱹᱢᱤ, ᱪᱮᱫ ᱚᱱᱠᱟ ᱫᱚᱢ ᱡᱚᱜ ᱵᱟᱲᱟᱭᱮᱫᱼᱟ? ᱡᱚᱜ ᱫᱚ ᱦᱤᱲᱤᱧ ᱠᱟᱜ ᱢᱮ᱾ ᱟᱫᱚ ᱪᱮᱫ ᱤᱧ ᱪᱤᱠᱟᱹᱭᱟ? ᱫᱟᱬᱟ ᱵᱟᱲᱟᱭᱟᱹᱧ ᱥᱮ ᱪᱮᱫ? ᱛᱮᱦᱮᱧ ᱫᱚᱞᱟᱝ ᱟᱺᱜᱤᱨ ᱩᱛᱟᱹᱨᱚᱜᱼᱟ᱾ ᱟᱹᱰᱤ ᱴᱟᱴᱠᱟ ᱫᱚ᱾ ᱟᱹᱰᱤ ᱴᱟᱴᱠᱟ᱾ ᱤᱧ ᱦᱤᱞᱳᱜ ᱢᱤᱫᱴᱟᱝ ᱢᱤᱥᱚᱱ ᱯᱟᱨᱟ ᱯᱷᱮᱞ ᱮᱱᱟ᱾ ᱪᱮᱫ ᱢᱤᱥᱚᱱ? ᱪᱮᱫ ᱢᱤᱥᱚᱱ? ᱤᱧ ᱦᱤᱞᱳᱜ ᱤᱧ ᱤᱫᱤ ᱢᱮᱭᱟ ᱢᱮᱱᱛᱮ ᱪᱮᱫ ᱠᱷᱟᱹᱛᱤᱨ ᱟᱢ ᱛᱤ ᱵᱟᱢ ᱫᱮᱠᱷᱟᱣ ᱟᱹᱫᱤᱧᱟ? ᱪᱮᱫᱟᱜ, ᱤᱧᱤᱧ ᱫᱮᱠᱷᱟᱣ ᱞᱮᱫ ᱜᱮᱭᱟ, ᱟᱢ ᱜᱮᱛᱚ ᱵᱟᱢ ᱤᱫᱤ ᱞᱤᱫᱤᱧᱟ᱾ ᱵᱟᱹᱧ ᱤᱫᱤ ᱞᱮᱫ ᱢᱮᱭᱟ, ᱛᱤᱱᱟᱹᱜ ᱠᱚᱥᱴᱚ ᱛᱤᱧ ᱪᱟᱞᱟᱣ ᱞᱮᱱᱟ ᱤᱧ ᱦᱤᱞᱳᱜ, ᱟᱢ ᱵᱟᱹᱧ ᱧᱟᱢ ᱞᱮᱫ ᱢᱮᱭᱟ᱾ ᱡᱟᱦᱟᱸ ᱟᱠᱟᱱ ᱜᱮ ᱚᱱᱟ ᱠᱟᱛᱷᱟ ᱫᱚ, ᱛᱮᱦᱮᱧ ᱫᱚ ᱪᱚᱧ ᱤᱫᱤ ᱩᱛᱟᱹᱨ ᱢᱮᱭᱟ᱾ ᱚᱠᱚᱭ ᱠᱚ ᱦᱮᱱᱟᱜ ᱠᱚᱣᱟ ᱚᱲᱟᱜ ᱨᱮ? ᱤᱧ ᱟᱭᱳ ᱢᱮᱱᱟᱭᱟ ᱚᱲᱟᱜ ᱨᱮ᱾ ᱮᱯᱞᱤᱠᱮᱥᱚᱱ ᱚᱞ ᱦᱩᱭᱩᱜᱼᱟ᱾ ᱚᱞ? ᱦᱮᱸ? ᱤᱧ ᱫᱚ ᱚᱱᱟ ᱠᱚᱫᱚ ᱵᱟᱹᱧ ᱵᱟᱲᱟᱭᱟ, ᱛᱮᱦᱮᱧ ᱫᱚ ᱵᱟᱹᱧ ᱪᱟᱞᱟᱜᱼᱟ ᱟᱢ ᱥᱟᱞᱟᱜ ᱫᱚ᱾ ᱪᱮᱫᱟᱜ ᱵᱟᱢ ᱪᱟᱞᱟᱜᱼᱟ? ᱟᱫᱚ ᱟᱹᱰᱤ ᱴᱟᱴᱠᱟᱢ ᱦᱮᱡ ᱮᱱ ᱫᱚ᱾ ᱟᱲᱟᱜ ᱢᱮ, ᱟᱲᱟᱜ ᱢᱮ, ᱟᱲᱟᱜ ᱢᱮ᱾ ᱮ ᱢᱟ, ᱱᱩᱭ ᱵᱤᱫᱷᱩ, ᱚᱠᱟᱛᱮᱢ ᱦᱮᱡ ᱟᱠᱟᱱᱟ? ᱵᱟᱵᱟ, ᱚᱠᱟᱛᱮᱢ ᱦᱮᱡ ᱟᱠᱟᱱᱟ? ᱮᱭᱳ, ᱦᱮᱸ? ᱱᱩᱭ ᱫᱚ ᱪᱤᱠᱟᱹᱛᱮᱢ ᱴᱷᱤᱠᱟᱹ ᱠᱮᱫᱟ? ᱟᱢ ᱪᱮᱫ ᱵᱤᱫᱷᱩ ᱫᱚᱢ ᱞᱟᱹᱭ ᱠᱟᱱᱟ? ᱪᱤᱠᱟᱹᱛᱤᱧ ᱴᱷᱤᱠᱟᱹ ᱠᱮᱫᱟ? ᱦᱮᱸ? ᱚᱱᱟ ᱱᱩᱭ ᱵᱤᱫᱷᱩ ᱜᱮ ᱤᱱᱟᱹ ᱦᱤᱞᱳᱜ ᱫᱚ ᱜᱚᱦᱚᱲ ᱤᱫᱤ ᱞᱤᱫᱤᱧᱟ᱾ ᱵᱟᱝᱟ, ᱤᱧ ᱫᱚ ᱵᱟᱹᱧ ᱜᱚᱦᱚᱲ ᱠᱟᱜ ᱢᱮᱭᱟ, ᱟᱢ ᱛᱮᱢ ᱴᱷᱮᱞᱟᱣ ᱦᱮᱡ ᱞᱮᱱᱟ᱾ ᱤᱧ ᱛᱤᱧ ᱴᱷᱮᱞᱟᱣ ᱪᱟᱞᱟᱣ? ᱟᱢ ᱛᱮᱢ ᱴᱷᱮᱞᱟᱣ ᱦᱮᱡ ᱟᱠᱟᱱᱟ᱾ ᱪᱮᱫ ᱠᱚᱵᱮᱱ ᱠᱷᱟᱹᱯᱟᱹᱨᱤᱜ ᱠᱟᱱᱟ? ᱤᱧ ᱫᱚ ᱢᱟᱥᱮ ᱚᱱᱮ ᱡᱮ ᱟᱢ ᱤᱫᱤ ᱠᱟᱢ ᱫᱩᱧ ᱡᱟᱦᱟᱸ ᱛᱤᱥ, ᱦᱮᱸ᱾ ᱟᱸᱜᱤᱨ ᱠᱟᱛᱷᱟ᱾ ᱦᱮᱸ᱾ ᱮᱱᱮ ᱦᱤᱞᱳᱜ ᱫᱚ ᱟᱢ ᱢᱟ ᱵᱟᱹᱧ ᱧᱟᱢ ᱞᱮᱫ ᱢᱮᱭᱟ, ᱱᱩᱜᱼᱩ ᱱᱩᱧ ᱜᱚᱦᱚᱲ ᱤᱫᱤ ᱢᱮᱭᱟ᱾ ᱩᱱᱟᱹᱜ ᱮᱲᱮ ᱠᱟᱛᱷᱟᱢ ᱞᱟᱹᱭᱮᱜᱼᱟ, ᱟᱢ ᱧᱮᱞᱟᱢ ᱦᱟᱸᱜ᱾ ᱧᱮᱞᱟᱢ᱾ ᱡᱟᱞ ᱠᱚ ᱥᱟᱵ ᱤᱧ ᱦᱚᱸ ᱢᱤᱫ ᱫᱚ ᱥᱮ, ᱦᱮᱸ᱾ ᱚᱠᱚᱭ ᱛᱟᱨ ᱢᱤᱫᱴᱮᱱ ᱦᱟᱲᱟᱢᱮ ᱜᱚᱦᱚᱲ ᱤᱫᱤ ᱞᱮᱫᱤᱧᱟ᱾ ᱜᱚᱦᱚᱲ ᱤᱫᱤ ᱞᱮᱫ ᱢᱮ? ᱟᱨ ᱵᱟ ᱪᱮᱛᱟ᱾ ᱢᱟᱱᱮ ᱯᱩᱨᱟᱹ ᱫᱩᱞᱟᱹᱲ ᱨᱮ ᱛᱚᱵᱮ? ᱦᱳᱭ ᱭᱳ᱾ ᱢᱮᱡᱤᱠ ᱦᱩᱭ ᱞᱮᱱᱟ ᱛᱚᱵᱮ ᱫᱩᱞᱟᱹᱲ ᱨᱮ? ᱤᱧ ᱫᱚ ᱢᱮᱛᱟᱢ ᱠᱟᱱ ᱫᱚᱧ, ᱛᱤᱸᱜᱩ ᱨᱮᱱ ᱛᱟᱦᱮᱸ ᱫᱚ ᱟᱹᱧ᱾ ᱡᱟᱦᱟᱸ ᱠᱟᱱ ᱜᱮ, ᱦᱚ᱾ ᱦᱚ, ᱡᱟᱦᱟᱸ ᱠᱟᱱ ᱜᱮ᱾ ᱟᱹᱞᱤᱧ ᱫᱚᱞᱤᱧ ᱵᱟᱯᱞᱟᱜ ᱞᱟᱹᱜᱤᱫᱼᱟ, ᱤᱧ ᱟᱫᱚ ᱵᱟᱹᱧ ᱥᱟᱢᱵᱲᱟᱣ ᱫᱟᱲᱮᱭᱟᱜ ᱠᱟᱱᱟ᱾ ᱵᱟᱹᱧ ᱥᱟᱢᱵᱲᱟᱣ ᱫᱟᱲᱮᱭᱟᱜ ᱠᱟᱱᱟ, ᱛᱮ ᱦᱚᱨ ᱠᱷᱚᱡ ᱥᱟᱦᱟᱜ ᱯᱮ, ᱵᱟᱠᱷᱟᱡ ᱢᱟᱭᱟᱢ ᱜᱮ ᱡᱚᱨᱚᱜᱼᱟ᱾ ᱵᱤᱞᱠᱩᱞ ᱵᱟᱝᱟ᱾ ᱦᱮᱸ? ᱟᱹᱛᱷᱟᱹᱲᱤ ᱪᱮᱫ ᱮᱢ ᱨᱚᱯᱚᱲ ᱠᱟᱱᱟ? ᱪᱮᱫ? ᱵᱟᱵᱟ, ᱟᱹᱛᱷᱟᱹᱲᱤ ᱪᱮᱫ ᱮᱢ ᱨᱚᱲᱮᱫᱼᱟ? ᱪᱮᱫ ᱟᱹᱛᱷᱟᱹᱲᱤ ᱫᱚ? ᱪᱮᱫ ᱟᱹᱛᱷᱟᱹᱲᱤ, ᱦᱮᱸ? ᱟᱢ ᱨᱮᱱ ᱮᱸᱜᱟᱛ ᱟᱯᱟᱛ ᱢᱮᱱᱟᱜ ᱠᱚᱣᱟ ᱥᱮ ᱵᱟᱝ? ᱦᱮᱸ? ᱟᱢ ᱫᱚ ᱨᱚᱲ ᱠᱚᱠᱚ ᱪᱮᱫ ᱟᱠᱟᱫ ᱢᱮᱭᱟ ᱥᱮ ᱮᱸᱜᱟᱛᱟᱜ ᱵᱟᱝ? ᱠᱟᱛᱷᱟ ᱫᱚ ᱵᱟᱹᱧ ᱞᱟᱹᱭ ᱫᱟᱲᱮᱭᱟᱜᱼᱟ, ᱟᱯᱟᱛ ᱫᱚ ᱢᱮᱱᱟᱭᱟ᱾ ᱟᱯᱟᱛ ᱢᱮᱱᱟᱭᱟ? ᱦᱮᱸ᱾ ᱟᱯᱟᱛ ᱱᱚᱜᱼᱚ ᱱᱚᱝᱠᱟ ᱨᱚᱲ ᱮ ᱪᱮᱫ ᱟᱠᱟᱫ ᱢᱮᱭᱟ ᱥᱮ? ᱟᱯᱟᱛ ᱠᱟᱛᱷᱟ ᱟᱞᱚᱵᱤᱱ ᱞᱟᱹᱭᱟ, ᱱᱤᱛᱤᱧ ᱯᱷᱳᱱ ᱠᱟᱛᱮ ᱤᱧ ᱦᱚᱦᱚᱣᱟᱭ ᱠᱟᱱᱟ᱾ ᱦᱚᱦᱚᱣᱟᱭ ᱢᱮ, ᱦᱚᱦᱚᱣᱟᱭ ᱢᱮ ᱟᱢ ᱵᱟᱵᱟ᱾ ᱟᱯᱟᱛ ᱦᱚᱦᱚᱣᱟᱭ ᱢᱮ ᱛᱚ᱾ ᱠᱟᱛᱷᱟ᱾ ᱪᱮᱫ ᱞᱮᱠᱟᱱᱤᱡ ᱟᱯᱟᱛ ᱠᱟᱱ ᱛᱟᱢᱟ? ᱦᱚᱦᱚᱣᱟᱭ ᱢᱮ᱾ ᱮ, ᱛᱷᱤᱨ ᱧᱚᱜᱚᱜ ᱢᱮᱥᱮ᱾ ᱦᱮᱸ? ᱦᱮᱞᱳ᱾ ᱪᱮᱫ ᱤᱧ ᱛᱷᱤᱨᱚᱜᱼᱟ? ᱪᱮᱫ ᱠᱷᱟᱹᱛᱤᱨ ᱤᱧ ᱛᱷᱤᱨᱚᱜᱼᱟ? ᱤᱱᱟᱹ ᱦᱤᱞᱳᱜ ᱯᱚᱨᱮ ᱱᱩᱭ ᱤᱧᱮ ᱜᱚᱦᱚᱲ ᱤᱫᱤ ᱠᱟᱫᱤᱧᱟ᱾ ᱦᱮᱞᱳ, ᱦᱟᱯᱮ ᱛᱷᱤᱨᱚᱜ ᱵᱤᱱ᱾ ᱦᱮᱞᱳ, ᱵᱟᱵᱟ᱾ ᱛᱷᱤᱨᱚᱜ ᱟᱹᱧ ᱪᱮᱫᱟᱜ? ᱪᱮᱫ ᱠᱷᱟᱹᱛᱤᱨ ᱤᱧ ᱛᱷᱤᱨᱚᱜᱼᱟ? ᱮ ᱵᱟ, ᱱᱚᱰᱮ ᱵᱟᱠᱚ ᱤᱫᱤ ᱦᱚᱪᱚᱧ ᱠᱟᱱᱟ᱾ ᱢᱤᱫ ᱫᱤᱱ ᱤᱧᱟᱜ ᱦᱟᱛ ᱜᱟᱲᱟ ᱡᱮ ᱟᱨ ᱢᱤᱫ ᱫᱤᱱ ᱤᱧᱤᱡ ᱦᱚᱯᱚᱱ ᱮᱨᱟ ᱦᱤᱡᱩᱜ ᱢᱮ ᱵᱟ, ᱦᱤᱡᱩᱜ ᱢᱮ᱾ ᱢᱟ᱾ ᱱᱚᱰᱮ ᱦᱤᱡᱩᱜ ᱢᱮ᱾ ᱚᱱᱟᱢ ᱪᱟᱹᱞᱩ ᱟᱠᱟᱫ ᱱᱚᱰᱮ᱾ ᱦᱳᱭ ᱵᱟ᱾ ᱮ ᱵᱟᱹᱵᱩ, ᱨᱟᱹᱣᱨᱟᱹᱜ ᱠᱟᱱ ᱫᱚᱯᱮ ᱚᱠᱟᱨᱮ? ᱠᱷᱟᱹᱯᱟᱹᱨᱤ ᱠᱟᱱᱟ ᱯᱮ ᱥᱮ ᱪᱮᱫ? ᱦᱮᱸ? ᱚᱠᱟᱨᱮ ᱫᱷᱚᱵᱞᱟᱝ ᱨᱮ? ᱪᱤᱠᱟᱹ ᱫᱟᱞᱮᱱ ᱢᱮᱭᱟ ᱠᱚ? ᱚᱠᱚᱭ ᱥᱚᱲᱮ? ᱦᱮᱸ? ᱵᱟᱠᱚ ᱴᱷᱤᱠᱟᱹ ᱠᱟᱹᱫᱤᱧᱟ ᱤᱧ ᱚᱠᱟ ᱞᱮᱠᱟᱱ ᱦᱚᱲ ᱠᱟᱹᱱᱟᱹᱧ ᱢᱮᱱᱛᱮ, ᱟᱫᱚ ᱚᱠᱚᱭ ᱦᱚᱯᱚᱱ ᱪᱮᱛᱟᱱ ᱨᱮ ᱦᱟᱛ ᱠᱚ ᱞᱟᱜᱟᱣᱮᱜᱼᱟ? ᱟᱢ ᱫᱚᱦᱚᱭ ᱢᱮ, ᱤᱧ ᱪᱟᱞᱟᱜ ᱠᱟᱹᱱᱟᱹᱧ᱾ ᱯᱷᱳᱱ ᱠᱟᱣᱫᱤᱭᱟᱹᱧ᱾ ᱦᱚᱦᱚᱣᱟᱭ ᱢᱮ᱾ ᱤᱧ ᱵᱟᱵᱟ ᱦᱮᱡ ᱞᱮᱱ ᱜᱮ ᱦᱟᱸᱜ᱾ ᱚᱠᱟ ᱞᱮᱠᱟᱱᱤᱡ ᱟᱢ ᱵᱟᱵᱟ, ᱤᱧ ᱦᱚᱧ ᱧᱮᱞᱮᱭᱟ᱾ ᱚᱠᱟ ᱞᱮᱠᱟ ᱢᱮᱱ ᱫᱚ? ᱚᱠᱟ ᱞᱮᱠᱟ ᱢᱮᱱ ᱫᱚ? ᱚᱸᱰᱮ ᱤᱭᱟᱹᱢ ᱪᱟᱹᱞᱩ ᱟᱠᱟᱫᱟ᱾ ᱢᱟᱱᱮ ᱱᱚᱰᱮ ᱤᱧ ᱵᱤᱱ ᱫᱷᱚᱢᱠᱟᱭᱤᱧᱟ? ᱟᱢ ᱪᱮᱫ ᱮᱢ ᱵᱷᱟᱹᱵᱤ ᱠᱟᱱᱟ, ᱦᱮᱸ? ᱦᱟᱱᱮ, ᱨᱟᱺᱰᱤ ᱚᱲᱟᱜ ᱮᱢ ᱧᱟᱢ ᱠᱮᱭᱟ ᱢᱮᱱᱛᱮ ᱡᱟᱦᱟᱸ ᱛᱤ ᱨᱮᱜᱮ ᱢᱚᱱᱮ ᱤᱧ ᱨᱮᱜᱮ ᱵᱚᱞᱚᱱᱟ᱾ ᱤᱧ ᱵᱟᱵᱟ ᱦᱮᱡ ᱮᱱᱟ᱾ ᱦᱮᱭ, ᱮ ᱵᱟ᱾ ᱛᱷᱤᱨᱚᱜ ᱯᱮ, ᱱᱚᱰᱮ ᱪᱮᱫ ᱯᱮ ᱨᱟᱹᱣᱨᱟᱹᱣ ᱠᱟᱱᱟ? ᱛᱷᱤᱨᱚᱜ ᱯᱮ᱾ ᱠᱩᱢᱟᱹᱝ, ᱚᱠᱚᱭ, ᱚᱠᱚᱭ? ᱞᱟᱹᱭᱟᱹᱧ ᱢᱮᱥᱮ᱾ ᱦᱮᱸ? ᱚᱠᱚᱭ? ᱚᱠᱚᱭ? ᱱᱚᱰᱮ ᱵᱟᱹᱵᱩᱧ ᱦᱚᱦᱚᱭ ᱠᱚ, ᱚᱠᱚᱭ ᱠᱚ ᱫᱟᱞᱮ ᱠᱟᱱᱟ? ᱱᱩᱭ, ᱱᱩᱭ, ᱱᱩᱭ ᱵᱩᱲᱦᱤ᱾ ᱜᱩᱞᱢᱟᱞ ᱪᱟᱵᱟ ᱠᱮᱜᱼᱟ᱾ ᱭᱟ ᱠᱩᱢᱟᱹᱝ, ᱟᱞᱟᱝ ᱢᱟ ᱛᱟᱹᱨᱩᱵ ᱠᱟᱛᱮ ᱞᱟᱝ ᱦᱮᱡ ᱞᱮᱱᱟ, ᱱᱚᱰᱮ ᱢᱟ ᱠᱩᱞᱟᱹᱭ ᱪᱟᱵᱟᱭᱮᱱᱟ᱾ ᱱᱚᱣᱟ ᱠᱚᱫᱚ ᱪᱮᱫ ᱦᱚᱸ ᱵᱷᱟᱹᱜᱤ ᱵᱟᱭ ᱦᱩᱭᱩᱜ ᱠᱟᱱᱟ᱾ ᱟᱞᱟᱝ ᱢᱟ ᱱᱚᱰᱮ ᱱᱟᱣᱟ ᱵᱟᱹᱦᱩ ᱤᱫᱤ ᱞᱟᱝ ᱦᱮᱡ ᱞᱮᱱᱟ, ᱢᱮᱱᱠᱷᱟᱱ ᱟᱢᱟᱜ ᱩᱱᱤ ᱵᱩᱰᱷᱤ ᱯᱟᱹᱪᱷᱞᱟᱹ ᱨᱮ ᱫᱟᱸᱥᱟᱭ ᱵᱚᱸᱜᱟ ᱥᱮᱛᱟ ᱞᱮᱠᱟ ᱜᱩᱭᱩᱨ ᱜᱩᱭᱩᱨ ᱯᱟᱸᱡᱟ ᱵᱟᱲᱟᱭᱮ ᱠᱟᱱᱟ᱾ ᱭᱟ ᱠᱩᱢᱟᱹᱝ, ᱱᱟᱣᱟ ᱵᱟᱹᱦᱩ ᱤᱫᱤ ᱠᱷᱟᱹᱛᱤᱨ ᱤᱧ ᱫᱟᱫᱟ ᱱᱚᱰᱮ ᱚᱠᱚᱭ ᱠᱚ ᱛᱚᱞ ᱫᱚᱦᱚ ᱠᱟᱫᱮᱭᱟ, ᱚᱱᱟ ᱨᱟᱹᱜᱤ ᱛᱮ ᱛᱮᱱ ᱦᱟᱴ ᱠᱷᱚᱱ ᱱᱟᱣᱟ ᱵᱤᱱᱴᱷᱤᱧ ᱠᱤᱨᱤᱧ ᱟᱹᱜᱩ ᱠᱟᱜᱼᱟ᱾ ᱤᱧ ᱫᱟᱫᱟ ᱟᱨ ᱱᱟᱣᱟ ᱵᱟᱹᱦᱩ ᱡᱩᱫᱤ ᱚᱠᱚᱭ ᱵᱟᱭ ᱟᱲᱟᱜ ᱠᱤᱧᱟ, ᱛᱚᱵᱮ ᱠᱷᱟᱱ ᱚᱠᱚᱭ ᱚᱰᱚᱠᱚᱜᱼᱟ ᱡᱟᱸᱜᱮ ᱫᱟᱨᱟᱢ, ᱩᱱᱤ ᱯᱩᱨᱟᱹᱧ ᱢᱟᱜ ᱩᱛᱟᱹᱨᱮᱭᱟ, ᱵᱩᱡᱷᱟᱹᱣ ᱠᱮᱜᱼᱟᱢ? ᱚᱱᱟ ᱢᱟᱜ ᱡᱚ ᱩᱛᱟᱹᱨ ᱱᱚᱣᱟ ᱠᱟᱜᱽᱡᱚ ᱤᱧ ᱨᱚᱲᱟᱭᱟ᱾ ᱵᱟᱝᱟ ᱭᱟ ᱵᱟᱹᱵᱩ, ᱟᱞᱚᱢ ᱢᱟᱜᱮᱭᱟ᱾ ᱪᱮᱫ ᱪᱤᱠᱟᱹᱭᱮᱱᱟ ᱭᱟ ᱠᱩᱢᱟᱹᱝ? ᱭᱟ ᱵᱟᱹᱵᱩ, ᱱᱚᱣᱟ ᱯᱟᱹᱪᱷᱞᱟᱹ ᱨᱮ ᱢᱤᱫᱴᱤᱡ ᱦᱩᱰᱤᱧ ᱠᱟᱹᱦᱱᱤ ᱢᱮᱱᱟᱜᱼᱟ᱾ ᱪᱮᱫ ᱦᱩᱰᱤᱧ ᱠᱟᱹᱦᱱᱤ? ᱠᱟᱹᱦᱱᱤ ᱢᱮᱱᱟᱜᱼᱟ ᱱᱚᱣᱟ ᱯᱟᱹᱪᱷᱞᱟᱹ ᱨᱮ᱾ ᱦᱳᱭ ᱵᱤᱴᱤ, ᱟᱢ ᱦᱚᱸ ᱱᱩᱭ ᱴᱷᱮᱱ ᱫᱚ ᱟᱞᱚᱢ ᱡᱟᱶᱟᱭᱚᱜᱼᱟ᱾ ᱱᱩᱭ ᱫᱚ ᱟᱢ ᱫᱟᱫᱟ ᱦᱩᱭᱩᱜᱼᱟ᱾ ᱤᱧ ᱫᱟᱫᱟ ᱠᱚᱫᱚ ᱵᱟᱝ᱾ ᱪᱤᱠᱟᱹᱛᱮ ᱟᱹᱞᱤᱧ ᱪᱤᱠᱟᱹᱛᱮᱞᱤᱧ ᱵᱚᱭᱦᱟ ᱢᱤᱥᱨᱟᱭᱮᱱᱟ? ᱤᱭᱟᱹ, ᱟᱸᱡᱚᱢ ᱢᱮ, ᱦᱳᱭ᱾ ᱮᱱᱮ ᱤᱧ ᱦᱤᱞᱳᱜ ᱵᱟᱹᱧ ᱞᱟᱹᱭᱟᱢ ᱠᱟᱱ ᱛᱟᱦᱮᱸᱫ, ᱢᱮᱨᱚᱢ ᱡᱟᱹᱲᱤᱭ ᱪᱟᱞᱟᱣ ᱞᱮᱱᱟ, ᱚᱱᱟ ᱫᱚ ᱠᱷᱟᱹᱞᱤ ᱜᱮ᱾ ᱱᱩᱜᱼᱩ ᱱᱩᱭ ᱦᱟᱲᱟᱢ, ᱱᱩᱜᱼᱩ ᱱᱩᱭ ᱦᱟᱲᱟᱢ ᱜᱤᱧ ᱴᱷᱤᱠᱟᱹ ᱠᱟᱫᱮᱭᱟ, ᱯᱩᱨᱟᱹ ᱱᱩᱜᱼᱩ ᱱᱩᱭ ᱦᱟᱲᱟᱢ ᱜᱮ ᱜᱚᱦᱚᱲ ᱤᱫᱤ ᱞᱤᱫᱤᱧ ᱛᱟᱦᱮᱸᱫ᱾ ᱮ ᱠᱩᱢᱟᱹᱝ, ᱠᱩᱢᱟᱹᱝ ᱭᱟ, ᱭᱟ ᱱᱩᱭ ᱤᱧ ᱦᱤᱞᱤ ᱫᱚᱧ ᱟᱹᱰᱤ ᱡᱳᱨ ᱫᱚᱢᱮᱧ ᱠᱩᱥᱤ ᱠᱟᱫᱮᱭᱟ᱾ ᱮ ᱫᱟᱫᱟ, ᱭᱟ ᱪᱚᱞᱚ ᱞᱟᱝ ᱤᱫᱤᱭᱮᱭᱟ ᱱᱩᱭ ᱫᱚ᱾ ᱭᱟ, ᱤᱫᱤᱭᱮᱭᱟᱞᱟᱝ, ᱦᱟᱯᱮ ᱱᱩᱠᱤᱱ ᱠᱤᱱ ᱞᱟᱹᱭ ᱫᱚ ᱵᱚᱭᱦᱟ ᱢᱤᱥᱨᱟ, ᱪᱤᱠᱟᱹᱛᱮ ᱵᱚᱭᱦᱟ ᱢᱤᱥᱨᱟ ᱤᱧ ᱵᱩᱡᱷᱟᱹᱣ ᱪᱤᱠᱟᱹᱛᱮ ᱠᱮᱫᱟ? ᱪᱤᱠᱟᱹᱛᱮ ᱢᱟᱥᱮ ᱞᱟᱹᱭ ᱢᱮ᱾ ᱮ ᱠᱩᱢᱟᱹᱝ, ᱞᱟᱹᱭ ᱢᱮ ᱞᱚᱜᱚᱱ, ᱞᱟᱹᱭ ᱢᱮ᱾ ᱵᱟᱹᱵᱩ, ᱦᱮᱸ᱾ ᱱᱩᱭ ᱡᱩᱫᱤ ᱟᱢ ᱟᱭᱳ ᱦᱩᱭᱩᱜᱼᱟ, ᱦᱮᱸ᱾ ᱱᱩᱭ ᱫᱚ ᱟᱢᱤᱡ ᱢᱮᱥᱨᱟ ᱦᱩᱭᱩᱜᱼᱟ ᱥᱮ ᱵᱟᱝ? ᱠᱩᱢᱟᱹᱝ, ᱱᱩᱭ ᱫᱚ ᱤᱧ ᱫᱟᱫᱟᱭ ᱪᱤᱠᱟᱹᱛᱮ ᱟᱭᱳ ᱦᱩᱭᱩᱜᱼᱟ? ᱤᱧ ᱦᱟᱛᱚᱢ ᱢᱟ ᱥᱮᱫᱟᱭ ᱨᱮ ᱜᱚᱡ ᱟᱠᱟᱱᱟᱭ᱾ ᱦᱳᱭ ᱵᱟᱹᱵᱩ, ᱯᱟᱹᱛᱭᱟᱹᱣ ᱠᱟᱹᱱᱟᱹᱧ, ᱟᱢ ᱦᱟᱛᱚᱢ ᱫᱚ ᱜᱚᱡ ᱟᱠᱟᱱᱟ᱾ ᱱᱩᱭ ᱫᱚ ᱱᱤᱛᱚᱜᱤᱡ ᱟᱢ ᱦᱟᱛᱚᱢ᱾ ᱱᱤᱛᱚᱜᱮ ᱥᱮᱫᱟᱭ ᱩᱱᱟᱹᱜ ᱠᱟᱛᱷᱟ ᱤᱧ ᱵᱟᱹᱧ ᱵᱩᱡᱷᱟᱹᱣ ᱫᱟᱲᱮᱭᱟᱜᱼᱟ᱾ ᱤᱧ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱵᱟ, ᱵᱟᱵᱟ, ᱟᱸᱡᱚᱢ ᱢᱮ᱾ ᱟᱹᱵᱤᱱᱟᱜ ᱥᱟᱹᱜᱟᱹᱭ ᱫᱚ ᱡᱟᱦᱟᱱ ᱜᱮ, ᱟᱹᱞᱤᱧ ᱵᱟᱹᱞᱤᱧ ᱵᱟᱲᱟᱭᱟ᱾ ᱟᱹᱞᱤᱧ ᱫᱚᱞᱤᱧ ᱵᱟᱯᱞᱟᱜᱼᱟ᱾ ᱥᱮ ᱪᱮᱫ ᱯᱟᱜᱽᱞᱟ ᱵᱟᱹᱵᱩ, ᱪᱮᱫ ᱮᱢ ᱞᱟᱹᱭᱟ? ᱴᱷᱤᱠ ᱜᱮ ᱫᱟᱫᱟᱢ ᱞᱟᱹᱭ ᱠᱮᱜᱼᱟ᱾ ᱦᱮᱸ? ᱦᱚᱸ, ᱟᱢ ᱫᱚ ᱱᱚᱰᱮ ᱵᱟᱯᱞᱟ ᱠᱟᱛᱮ ᱤᱧ ᱤᱫᱤ ᱢᱮᱭᱟ᱾ ᱦᱳᱭ, ᱟᱹᱞᱤᱧ ᱫᱚᱞᱤᱧ ᱵᱟᱯᱞᱟᱜᱼᱟ᱾ ᱟᱨ ᱡᱟᱦᱟᱱᱟᱜ ᱜᱮ ᱥᱟᱹᱜᱟᱹᱭ ᱵᱤᱱ ᱵᱮᱱᱟᱣ ᱠᱮᱫ, ᱟᱹᱵᱤᱱ ᱵᱷᱤᱛᱤᱨ ᱨᱮᱱᱟᱜ ᱚᱱᱟ ᱵᱟᱛᱟᱣ ᱜᱮ ᱵᱟᱝᱟ᱾ ᱚᱱᱟ ᱫᱚ ᱟᱞᱮ ᱫᱚ ᱤᱧ ᱢᱟᱱᱮᱧᱟ, ᱤᱧ ᱢᱟᱱᱮᱧᱟ᱾ ᱦᱚᱸ᱾ ᱯᱟᱜᱽᱞᱟ ᱵᱟᱹᱵᱩ ᱢᱟᱱᱮ ᱟᱞᱚᱢ ᱵᱚᱛᱚᱨᱚᱜᱼᱟ᱾ ᱵᱩᱡᱷᱟᱹᱣ ᱧᱚᱜ ᱢᱮᱥᱮ ᱵᱟᱹᱵᱩ, ᱵᱟᱹᱵᱩ, ᱭᱟ, ᱠᱟᱛᱷᱟ ᱠᱟᱹᱴᱤᱡ ᱵᱩᱡᱷᱟᱹᱣ ᱢᱮ ᱵᱟᱹᱵᱩ᱾ ᱪᱮᱫ ᱤᱧ ᱵᱩᱡᱷᱟᱹᱣᱟ? ᱭᱟ ᱵᱟᱹᱵᱩ᱾ ᱮ ᱠᱩᱢᱟᱹᱝ, ᱠᱷᱚᱵᱚᱨ ᱫᱚᱧ ᱞᱟᱹᱭᱟᱢ ᱠᱟᱱᱟ, ᱱᱚᱣᱟ ᱱᱟᱣᱟ ᱵᱤᱱᱴᱷᱤ ᱟᱢ ᱴᱷᱮᱱ ᱠᱷᱚᱱ ᱜᱮ ᱱᱟᱜ ᱯᱩᱭᱞᱩ ᱢᱟᱭᱟᱢ ᱡᱚᱨᱚᱜᱼᱟ ᱱᱟᱜ, ᱵᱩᱡᱷᱟᱹᱣ? ᱟᱨ ᱢᱤᱫᱴᱤᱡ ᱠᱟᱹᱢᱤ ᱠᱟᱛᱮᱧ ᱟᱹᱜᱩ ᱠᱮᱫᱟ, ᱟᱨ ᱢᱤᱫᱴᱤᱡ ᱥᱟᱹᱜᱟᱹᱭᱮᱢ ᱵᱮᱱᱟᱣᱮᱫᱼᱟ ᱵᱟ? ᱮᱭᱟ ᱯᱟᱜᱽᱞᱟ ᱵᱟᱹᱵᱩ, ᱟᱞᱚᱭᱟ, ᱟᱞᱚᱢ ᱢᱟᱜ ᱮᱭᱟ, ᱢᱤᱫᱴᱟᱝ ᱜᱮᱛᱤᱧᱟ ᱤᱧ ᱵᱟᱵᱟ, ᱵᱩᱡᱷᱟᱹᱣ? ᱦᱳᱭᱟ ᱫᱟᱫᱟ, ᱢᱤᱫᱴᱤᱡ ᱜᱮ ᱟᱢ ᱵᱟᱵᱟ, ᱟᱨ ᱤᱧ ᱨᱤᱱ ᱫᱚ ᱪᱮᱫ ᱟᱴᱤ ᱟᱠᱚ ᱤᱧ ᱵᱟᱵᱟ? ᱮ ᱵᱤᱴᱤ᱾ ᱦᱳᱭ ᱭᱳ᱾ ᱤᱧ ᱪᱮᱫ ᱤᱧ ᱢᱮᱱᱮᱫ ᱛᱟᱦᱮᱸ ᱢᱟᱥᱮ? ᱪᱮᱫ? ᱤᱧ ᱫᱚ ᱱᱩᱭ ᱴᱷᱮᱱ ᱡᱟᱶᱟᱭ ᱦᱚᱪᱚᱣᱟᱹᱧ ᱢᱮᱥᱮ᱾ ᱟᱢᱟᱜ ᱫᱚ ᱡᱩᱣᱟᱹᱱ ᱢᱮᱱᱟᱜ ᱜᱮᱛᱟᱢᱟ, ᱟᱨᱦᱚᱸ ᱠᱚᱲᱟᱢ ᱧᱟᱢ ᱠᱚᱣᱟ᱾ ᱤᱧᱟᱹᱜ ᱫᱚ ᱦᱩᱭᱩᱜ ᱠᱟᱱᱟ ᱢᱩᱪᱟᱹᱫ ᱡᱩᱣᱟᱹᱱ᱾ ᱛᱷᱤᱨᱚᱜ ᱢᱮᱥᱮ ᱟᱢ ᱫᱚ᱾ ᱱᱚᱣᱟ ᱵᱚᱭᱚᱥ ᱨᱮᱦᱚᱸ ᱡᱟᱶᱟᱭᱚᱜ ᱥᱟᱱᱟᱭᱮᱫ ᱢᱮᱭᱟ? ᱦᱚᱯᱚᱱ ᱮᱨᱟᱢ ᱪᱤᱠᱟᱹᱛᱮ ᱵᱮᱥ ᱛᱮᱢ ᱡᱟᱶᱟᱭᱟ, ᱚᱱᱟ ᱵᱟᱝ ᱪᱤᱱᱛᱟᱹ ᱠᱟᱛᱮ ᱟᱢ ᱫᱚᱢ ᱵᱷᱟᱹᱵᱤᱭᱟ ᱱᱟᱦᱟᱜ ᱟᱢ ᱜᱮᱢ ᱡᱟᱶᱟᱭᱚᱜᱼᱟ᱾ ᱱᱚᱣᱟ ᱫᱚ ᱚᱠᱟ ᱞᱮᱠᱟᱱ ᱠᱟᱛᱷᱟᱢ ᱞᱟᱹᱭᱟ ᱢᱟᱥᱮ ᱞᱟᱹᱭ ᱢᱮᱥᱮ? ᱟᱢ ᱞᱟᱹᱭ ᱢᱮᱥᱮ ᱭᱳ, ᱱᱚᱣᱟ ᱵᱚᱭᱚᱥ ᱨᱮᱫᱚ ᱟᱢ ᱫᱚ ᱵᱷᱚᱛᱟ ᱟᱯᱞᱟᱭ ᱠᱟᱛᱷᱟ, ᱢᱮᱱᱠᱷᱟᱱ ᱟᱢ ᱫᱚ ᱚᱱᱟ ᱵᱟᱢ ᱠᱟᱹᱢᱤ ᱛᱮ ᱤᱧ ᱵᱟᱵᱟᱢ ᱟᱯᱞᱟᱭ ᱠᱟᱱᱟ᱾ ᱱᱚᱣᱟ ᱫᱚ ᱚᱠᱟ ᱞᱮᱠᱟᱱ ᱠᱟᱛᱷᱟ ᱢᱟᱥᱮ? ᱴᱷᱤᱠ ᱨᱤᱫᱟᱹ ᱞᱟᱹᱭ ᱠᱟᱢ, ᱴᱷᱤᱠ᱾ ᱟᱫᱚ ᱱᱩᱠᱤᱱ ᱫᱚ ᱡᱟᱦᱟᱸᱭ ᱱᱟᱜ ᱥᱟᱹᱜᱟᱹᱭ ᱤᱭᱟᱹ ᱠᱟᱱ, ᱵᱩᱡᱷᱟᱹᱣ? ᱫᱟᱫᱟ, ᱤᱧ ᱯᱟᱜᱽᱨᱟ ᱟᱢ ᱵᱟᱹᱵᱩᱧ ᱦᱮᱡ ᱟᱠᱟᱱᱟ᱾ ᱟᱹᱵᱤᱱ ᱫᱚᱧ ᱤᱫᱤ ᱥᱮᱱ᱾ ᱪᱚᱞᱚ, ᱪᱚᱞᱚ᱾ ᱪᱚᱞᱚ, ᱪᱚᱞᱚ᱾ ᱵᱟᱹᱵᱩ᱾ ᱤᱱᱟᱹ ᱦᱤᱞᱳᱜ ᱨᱤᱧ ᱤᱫᱤ ᱠᱟᱢ ᱠᱷᱟᱱ ᱠᱟᱛᱷᱟ ᱪᱟᱵᱟ ᱠᱚᱜᱼᱟ᱾ ᱱᱤᱛᱚᱜ ᱛᱮᱫᱚ ᱦᱩᱱᱟᱹᱝ ᱥᱮᱠᱮᱱᱰ ᱦᱮᱱᱰ ᱤᱧ ᱡᱟᱶᱟᱭᱮᱢ ᱦᱩᱭ ᱠᱚᱜᱼᱟ᱾ ᱱᱚᱣᱟ ᱫᱚ ᱫᱩᱞᱟᱹᱲ ᱨᱮᱱᱟᱜ ᱢᱮᱡᱤᱠ ᱦᱩᱭᱮᱱᱟ᱾ ᱱᱤᱛᱚᱜ ᱫᱚᱞᱟᱝ ᱵᱟᱞᱟᱭᱟᱭᱮᱱᱟ᱾